ᱛᱚ ᱦᱟᱱᱛᱮ ᱨᱮ ᱥᱟᱯᱲᱟᱜ ᱠᱟᱱ ᱛᱟᱹᱞᱤᱧᱟ᱾ ᱛᱮᱦᱮᱧ ᱫᱚ ᱱᱟᱦᱟᱜ ᱵᱟᱱᱟ ᱦᱚᱲ ᱜᱮᱞᱤᱧ ᱪᱟᱞᱟᱜ ᱠᱟᱱᱟ ᱫᱚᱠᱟᱱ᱾ ᱱᱚᱰᱮ ᱞᱟᱹᱰᱩ ᱱᱟᱦᱟᱜ ᱟᱛᱨᱟᱭᱮᱫ ᱛᱟᱹᱞᱤᱧᱟ, ᱪᱮᱫᱟᱜ ᱥᱮ ᱱᱟᱹᱭᱦᱟᱹᱨ ᱱᱟᱦᱟᱜ ᱞᱤᱧ ᱪᱟᱞᱟᱜ ᱠᱟᱱᱟ, ᱛᱚ ᱠᱤᱪᱷᱩ ᱞᱟᱹᱰᱩ ᱢᱟ ᱤᱫᱤ ᱫᱚᱨᱠᱟᱨ ᱜᱮ, ᱜᱤᱫᱽᱨᱟᱹ ᱠᱚ ᱢᱮᱱᱟᱜ ᱠᱚᱣᱟ, ᱥᱮ ᱪᱮᱫ? ᱥᱟᱱᱟᱢ ᱠᱚᱜᱮ ᱡᱚᱦᱟᱨ, ᱟᱥᱟᱭᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ᱾ ᱟᱨ ᱛᱮᱦᱮᱧ ᱫᱚ ᱱᱟᱦᱟᱜ ᱱᱚᱜᱼᱚᱭ 6 ᱵᱟᱡᱮ ᱥᱮᱫ ᱵᱮᱨᱮᱫ ᱦᱩᱭ ᱠᱟᱱᱟ ᱟᱨ ᱚᱱᱠᱟ ᱫᱚ ᱛᱮᱦᱮᱧ ᱫᱚ ᱯᱩᱨᱟᱹ ᱯᱷᱟᱫᱟ ᱜᱮ ᱧᱮᱞᱚᱜ ᱠᱟᱱᱟ, ᱯᱩᱨᱟᱹ ᱱᱚᱜᱼᱚᱭ ᱧᱮᱞ ᱫᱟᱲᱮᱭᱟᱜ ᱯᱮ ᱥᱤᱛᱩᱝ ᱠᱟᱜᱼᱟᱭ᱾ ᱛᱮᱦᱮᱧ ᱫᱚ ᱱᱟᱦᱟᱜ ᱵᱩᱡᱷᱟᱹᱜ ᱠᱟᱱᱟ ᱛᱮᱦᱮᱧ ᱫᱚ ᱯᱩᱨᱟᱹ ᱵᱮᱥ ᱴᱷᱤᱠ ᱜᱮ ᱯᱷᱟᱸᱠᱟ ᱩᱛᱟᱹᱨᱟ ᱱᱟᱦᱟᱜ, ᱪᱮᱫᱟᱜ ᱥᱮ ᱚᱱᱠᱟ ᱵᱟᱭ ᱵᱩᱡᱷᱟᱹᱜ ᱠᱟᱱᱟ ᱡᱮ ᱛᱮᱦᱮᱧ ᱫᱚ ᱫᱟᱜᱟ ᱱᱟᱦᱟᱜ᱾ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ ᱛᱮᱦᱮᱧ ᱫᱚ ᱪᱮᱫ ᱠᱚ ᱪᱤᱠᱟᱹ ᱦᱩᱭᱩᱜᱼᱟ ᱟᱨ ᱪᱮᱫ ᱠᱚ ᱵᱟᱝ ᱱᱟᱦᱟᱜ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱜᱼᱚᱭ ᱱᱚᱰᱮ ᱱᱟᱦᱟᱜ ᱵᱟᱹᱦᱩ ᱫᱚ ᱱᱟᱦᱟᱜ ᱱᱚᱜᱼᱚᱭ ᱡᱚᱜ ᱵᱟᱲᱟᱭᱮᱫ ᱛᱟᱵᱚᱱᱟ, ᱧᱮᱞ ᱫᱟᱲᱮᱭᱟᱭᱟ ᱯᱮ ᱥᱮᱛᱟᱜ ᱨᱮ᱾ ᱟᱨ ᱛᱮᱦᱮᱧ ᱫᱚ ᱠᱟᱹᱴᱤᱡ ᱞᱮᱴ ᱧᱚᱜ ᱛᱮᱜᱮ ᱤᱧ ᱫᱚ ᱱᱟᱦᱟᱜ ᱤᱧ ᱵᱮᱨᱮᱫ ᱟᱠᱟᱱᱟ, ᱱᱚᱜᱼᱚᱭ 6ᱴᱟ ᱵᱟᱡᱟᱣ ᱜᱚᱫ ᱮᱱᱟ ᱱᱟᱦᱟᱜ᱾ ᱡᱟᱹᱯᱤᱫ ᱧᱚᱜ ᱦᱩᱭ ᱞᱮᱱ ᱜᱮᱭᱟ ᱡᱟᱹᱥᱛᱤ ᱜᱮ, ᱦᱚᱞᱟ ᱞᱮᱴ ᱧᱚᱜ ᱜᱮ ᱡᱟᱹᱯᱤᱫ ᱦᱩᱭᱱᱟ ᱥᱮ, ᱛᱚ ᱚᱱᱟ ᱠᱷᱟᱹᱛᱤᱨ ᱛᱮᱦᱮᱧ ᱱᱟᱦᱟᱜ ᱟᱹᱰᱤ ᱞᱮᱴ ᱧᱚᱜ ᱜᱮ ᱵᱮᱨᱮᱫ ᱦᱩᱭ ᱠᱟᱱᱟ᱾ ᱡᱚᱜ ᱦᱩᱭ ᱠᱮᱜᱼᱟᱢ ᱦᱟᱱᱛᱮ ᱫᱚ? ᱦᱮᱸ? ᱟᱨ ᱫᱟᱠᱟ ᱫᱚᱢ ᱤᱥᱤᱱ ᱠᱮᱜᱼᱟ? ᱟᱨ ᱛᱤᱨᱮᱢ ᱤᱥᱤᱱᱟ ᱟᱫᱚ? ᱵᱟᱝᱠᱷᱟᱱ ᱟᱢ ᱫᱚ ᱢᱟᱲᱟᱝ ᱨᱮ ᱵᱮᱨᱮᱫ ᱦᱟᱛᱟᱲᱚᱜ ᱢᱮ᱾ ᱟᱫᱚ ᱞᱟᱦᱟ ᱧᱚᱜ ᱨᱮ, ᱟᱨᱚ ᱠᱟᱹᱡ ᱞᱟᱦᱟ ᱧᱚᱜ ᱨᱮ, ᱛᱚᱵᱮ ᱨᱮ ᱥᱮ ᱞᱚᱜᱚᱱᱮᱢ ᱯᱩᱨᱟᱹᱣᱟ᱾ ᱥᱮᱸᱜᱮᱞᱤᱧ ᱡᱩᱞᱟ? ᱟᱪᱪᱷᱟ, ᱴᱷᱤᱠ ᱜᱮᱭᱟ, ᱡᱩᱞᱟᱜ ᱠᱟᱱᱟ᱾ ᱛᱚ, ᱚᱱᱮ ᱚᱱᱠᱟ ᱟᱸᱡᱚᱢ ᱠᱮᱫ ᱛᱟᱵᱚᱱᱟᱯᱮ ᱵᱟᱹᱦᱩᱣᱟᱜ ᱢᱚᱪᱟ ᱠᱷᱚᱱᱟᱜ, ᱞᱟᱹᱭ ᱥᱮᱸᱜᱮᱞ ᱡᱩᱞᱮ ᱵᱷᱮᱡᱟᱧ ᱠᱟᱱᱟ᱾ ᱛᱚ, ᱱᱤᱛᱚᱜ ᱫᱚ ᱥᱮᱸᱜᱮᱞ ᱡᱩᱞ ᱱᱟᱦᱟᱜ ᱤᱧ ᱪᱟᱞᱟᱜ ᱠᱟᱱ ᱛᱟᱵᱚᱱᱟ᱾ ᱟᱨ ᱥᱮᱸᱜᱮᱞ ᱡᱩᱞ ᱦᱩᱭ ᱞᱮᱱ ᱜᱮ, ᱪᱮᱫᱟᱜ ᱥᱮ ᱠᱟᱹᱢᱤ ᱦᱚᱸᱛᱚ ᱠᱟᱹᱢᱤ ᱫᱚᱨᱠᱟᱨ ᱜᱮ᱾ ᱥᱮᱛᱟᱜ ᱠᱷᱚᱱ ᱡᱩᱫᱤ ᱵᱟᱢ ᱜᱚᱲᱚᱣᱟᱭᱟ, ᱛᱚ ᱮᱠᱞᱟ ᱜᱮ ᱠᱟᱹᱢᱤᱭᱟᱭ, ᱮᱱᱠᱷᱟᱱ ᱠᱟᱹᱴᱤᱡ ᱟᱹᱲᱤᱥ ᱧᱚᱜᱚᱜᱼᱟ᱾ ᱛᱚ, ᱚᱱᱟ ᱠᱷᱟᱹᱛᱤᱨ ᱱᱤᱛᱚᱜ ᱫᱚ ᱱᱟᱜ ᱛᱟᱵᱚᱱ ᱚᱱᱛᱮ ᱢᱚᱭᱫᱟᱱ ᱥᱮᱫ ᱠᱷᱚᱱᱤᱧ ᱪᱟᱞᱟᱣ ᱞᱮᱱ ᱛᱟᱦᱮᱱᱟ ᱟᱨ ᱚᱱᱛᱮ ᱠᱷᱚᱱ ᱫᱚ ᱱᱟᱜ ᱤᱧ ᱨᱩᱣᱟᱹᱲ ᱜᱚᱫ ᱟᱠᱟᱱᱟ ᱱᱟᱜ᱾ ᱚᱱᱛᱮ ᱨᱮ ᱦᱟᱹᱱᱤ ᱦᱟᱱᱛᱮ ᱨᱮ ᱫᱟᱠᱟᱭ ᱞᱩᱭᱮᱫ ᱛᱟᱹᱞᱤᱧᱟ ᱯᱟᱞᱮ᱾ ᱩᱛᱩᱢ ᱤᱥᱤᱱ ᱠᱮᱜᱼᱟ? ᱦᱮᱸ? ᱦᱟᱹᱠᱩ ᱦᱚᱞᱟᱱ ᱠᱚ᱾ ᱦᱟᱹᱠᱩ? ᱦᱚᱞᱟᱱ ᱠᱚ ᱦᱟᱹᱠᱩ᱾ ᱦᱚᱞᱟᱱ ᱠᱚ ᱦᱟᱹᱠᱩ? ᱚ, ᱟᱨ ᱤᱭᱟᱹ ᱫᱟᱠᱟ ᱞᱩᱭ ᱢᱮ ᱛᱚᱵᱮ᱾ ᱫᱟᱠᱟ ᱞᱩᱭ ᱢᱮ, ᱡᱚᱢ ᱜᱚᱫᱟᱹᱧ᱾ ᱦᱮᱸ? ᱚᱠᱟ ᱦᱮᱡ ᱠᱟᱱᱟᱢ, ᱦᱮᱸ? ᱚᱠᱟ ᱦᱮᱡ ᱠᱟᱱᱟᱢ? ᱞᱟᱹᱭ ᱢᱮ ᱱᱚᱛᱮ ᱜᱮ᱾ ᱪᱮᱫ ᱧᱩᱛᱩᱢ ᱛᱟᱢ? ᱦᱮᱸ? ᱨᱤᱭᱟ? ᱚ ᱦᱚᱸ᱾ ᱟᱨ ᱪᱮᱫ ᱞᱟᱹᱭ ᱪᱤᱠᱟᱹ? ᱢᱮ, good morning. Good morning. Good morning. Good morning. ᱪᱮᱫ ᱞᱟᱹᱜᱤᱫ ᱦᱮᱡ ᱟᱠᱟᱱᱟᱢ? ᱛᱚ, 8ᱴᱟ ᱵᱟᱡᱟᱣ ᱩᱛᱟᱹᱨ ᱮᱱᱟ, ᱡᱟᱹᱥᱛᱤ ᱵᱟᱵᱚᱱ ᱞᱮᱴᱟ᱾ ᱱᱤᱛᱚᱜ ᱫᱚ ᱫᱟᱠᱟᱧ ᱡᱚᱢ ᱜᱚᱫ ᱛᱟᱵᱚᱱᱟ ᱱᱟᱦᱟᱜ, ᱪᱮᱫᱟᱜ ᱥᱮ ᱟᱨᱦᱚᱸ ᱠᱞᱟᱵᱽ ᱥᱮᱫ ᱱᱟᱦᱟᱜ ᱪᱟᱞᱟᱣ ᱩᱛᱟᱹᱨ ᱦᱩᱭᱩᱜᱼᱟ᱾ ᱛᱚ, ᱱᱚᱜᱼᱚᱭ ᱱᱤᱛ ᱨᱮ ᱫᱟᱠᱟ ᱱᱟᱦᱟᱜ ᱞᱩ ᱟᱹᱜᱩ ᱠᱮᱫ ᱛᱟᱹᱞᱤᱧᱟ ᱱᱟᱦᱟᱜ᱾ ᱟᱨ ᱦᱟᱹᱠᱩ ᱫᱚ? ᱩᱱᱠᱩ ᱠᱚᱢ ᱜᱮᱭᱟ ᱠᱚ᱾ ᱠᱚᱢ ᱜᱮᱭᱟ ᱠᱚ? ᱦᱳᱭ᱾ ᱟᱨ ᱱᱤᱛᱚᱜ ᱫᱚ ᱫᱟᱠᱟᱧ ᱡᱚᱢ ᱞᱮᱜᱮ ᱛᱟᱵᱚᱱ, ᱛᱚ ᱤᱱᱟᱹ ᱯᱚᱨᱮ ᱱᱟᱦᱟᱜ ᱵᱚᱱ ᱨᱚᱯᱚᱲᱟ ᱱᱟᱦᱟᱜ᱾ ᱥᱮ ᱱᱚᱜᱼᱚᱭ ᱛᱚᱨᱟ ᱧᱮᱞ ᱫᱟᱲᱮᱭᱟᱜᱼᱟ ᱯᱮ ᱫᱟᱠᱟ, ᱫᱟᱜ ᱢᱟᱹᱰᱤ ᱱᱟᱦᱟᱜ, ᱟᱨ ᱱᱚᱜᱼᱚᱭ ᱦᱚᱞᱟᱱ ᱠᱚ ᱥᱟᱨᱮᱡ ᱦᱟᱹᱠᱩ᱾ ᱟᱨ ᱡᱚᱢ ᱞᱮᱜᱮ ᱛᱟᱵᱚᱱᱤᱧ᱾ ᱱᱤᱛᱚᱜ ᱫᱚ ᱱᱟᱦᱟᱜ ᱤᱧ ᱥᱟᱡᱟᱣ ᱥᱟᱯᱲᱟᱣ ᱜᱚᱫ ᱮᱱᱟ ᱱᱟᱦᱟᱜ ᱠᱞᱟᱵᱽ ᱥᱮᱫ ᱪᱟᱞᱟᱜ ᱞᱟᱹᱜᱤᱫ᱾ ᱫᱟᱠᱟ ᱠᱚ ᱡᱚᱢ ᱵᱟᱲᱟ ᱠᱟᱛᱮ ᱤᱧ ᱨᱮᱰᱤᱭᱮᱱᱟ ᱱᱟᱦᱟᱜ᱾ ᱟᱨ ᱱᱩᱭ ᱫᱚ ᱚᱱᱛᱮ ᱨᱮ ᱫᱩᱲᱩᱵ ᱟᱠᱟᱱ ᱛᱟᱹᱞᱤᱧᱟ, ᱱᱤᱛᱚᱜ ᱱᱟᱦᱟᱜ ᱫᱟᱠᱟ ᱟᱹᱣᱨᱤ ᱡᱚᱢ ᱛᱟᱹᱞᱤᱧᱟᱭ᱾ ᱵᱟᱭ ᱨᱮᱸᱜᱮᱡ ᱠᱟᱱ ᱢᱮᱭᱟ ᱟᱢ ᱫᱚ? ᱦᱮᱸ᱾ ᱞᱟᱹᱭᱮᱫᱼᱟᱭ, "ᱨᱮᱸᱜᱮᱡ ᱫᱚ ᱨᱮᱸᱜᱮᱡ ᱤᱧ ᱠᱟᱱ ᱜᱮᱭᱟ, ᱟᱫᱚ ᱵᱟᱹᱧ ᱡᱚᱢ ᱦᱟᱛᱟᱲᱟ" ᱞᱟᱹᱭ᱾ ᱛᱚ ᱴᱷᱤᱠ ᱜᱮᱭᱟ, ᱛᱚᱵᱮ ᱪᱟᱞᱟᱜ ᱠᱟᱹᱱᱟᱹᱧ᱾ ᱦᱮᱸ? ᱨᱩᱣᱟᱹᱲᱟᱹᱧ ᱦᱟᱸᱜ ᱞᱚᱜᱚᱱ ᱜᱮ᱾ ᱱᱤᱛᱚᱜ ᱫᱚ ᱱᱟᱦᱟᱜ ᱠᱞᱟᱵᱽ ᱥᱮᱱ ᱠᱷᱚᱱ ᱦᱮᱡ ᱵᱟᱲᱟ ᱠᱟᱛᱮ ᱠᱟᱹᱴᱤᱡ ᱥᱟᱡᱟᱣ ᱥᱟᱯᱲᱟᱣ ᱦᱩᱭᱱᱟ ᱱᱟᱦᱟᱜ, ᱪᱮᱫᱟᱜ ᱥᱮ ᱫᱷᱟᱞᱵᱷᱩᱢᱜᱚᱲ ᱵᱟᱡᱟᱨ ᱥᱮᱫ ᱪᱟᱞᱟᱣ ᱦᱩᱭᱩᱜ ᱞᱟᱹᱜᱤᱫ ᱱᱟᱦᱟᱜ᱾ ᱛᱚ ᱦᱟᱱᱛᱮ ᱨᱮ ᱥᱟᱯᱲᱟᱜ ᱠᱟᱱ ᱛᱟᱹᱞᱤᱧᱟ᱾ ᱛᱮᱦᱮᱧ ᱫᱚ ᱱᱟᱦᱟᱜ ᱵᱟᱱᱟ ᱦᱚᱲ ᱜᱮᱞᱤᱧ ᱪᱟᱞᱟᱜ ᱠᱟᱱᱟ, ᱪᱮᱫᱟᱜ ᱥᱮ ᱟᱡᱟᱜ ᱦᱚᱸ ᱠᱟᱹᱢᱤ ᱢᱮᱱᱟᱜᱼᱟ ᱟᱨ ᱤᱧᱟᱹᱜ ᱦᱚᱸ ᱱᱟᱦᱟᱜ ᱠᱟᱹᱢᱤ ᱢᱮᱱᱟᱜᱼᱟ᱾ ᱛᱚ ᱚᱱᱟ ᱠᱷᱟᱹᱛᱤᱨ ᱱᱟᱦᱟᱜ ᱵᱟᱱᱟ ᱦᱚᱲ ᱜᱮᱞᱤᱧ ᱪᱟᱞᱟᱜ ᱠᱟᱱᱟ᱾ ᱢᱟᱱᱮ ᱡᱷᱚᱞᱟ ᱠᱚᱭ ᱧᱟᱢ ᱠᱮᱫ ᱛᱟᱭᱟ, ᱥᱮ ᱵᱮᱜᱽ ᱠᱟᱱ ᱛᱟᱢᱟ? ᱦᱟᱱᱟ ᱫᱚ ᱵᱟᱢ ᱟᱹᱜᱩᱭ ᱛᱟᱢᱟ ᱡᱷᱚᱞᱟ? ᱟᱨ ᱪᱮᱫ ᱤᱧ ᱦᱤᱲᱤᱧᱮᱫᱼᱟ ᱯᱟᱞᱮ? ᱟᱢ ᱜᱮ? ᱟᱨ ᱱᱤᱛᱚᱜ ᱫᱚ ᱱᱟᱦᱟᱜ ᱞᱤᱧ ᱩᱰᱩᱠ ᱩᱛᱟᱹᱨ ᱟᱠᱟᱱᱟ ᱱᱟᱦᱟᱜ, ᱟᱨ ᱟᱹᱞᱤᱧ ᱢᱟ ᱱᱟᱦᱟᱜ ᱰᱷᱮᱨ ᱜᱮ ᱠᱤᱥᱟᱹᱬ ᱦᱚᱲ ᱛᱚ, ᱚᱱᱟ ᱠᱷᱟᱹᱛᱤᱨ ᱱᱟᱦᱟᱜ ᱱᱚᱜᱼᱚᱭ ᱱᱟᱦᱟᱜ ᱜᱟᱹᱰᱤ ᱛᱮᱜᱮ ᱞᱤᱧ ᱪᱟᱞᱟᱜ ᱠᱟᱱᱟ᱾ ᱧᱮᱞ ᱫᱟᱲᱮᱭᱟᱜᱼᱟ ᱯᱮ ᱱᱚᱜᱼᱚᱭ ᱟᱹᱞᱤᱧᱟᱜ ᱜᱟᱹᱰᱤ᱾ ᱪᱤᱠᱟᱹᱭᱟᱢ? ᱰᱩᱞᱩᱝ ᱜᱟᱹᱰᱤ᱾ ᱰᱩᱞᱩᱝ ᱜᱟᱹᱰᱤ ᱥᱮ ᱪᱮᱫ ᱜᱟᱹᱰᱤ ᱠᱚ ᱢᱮᱛᱟᱜᱼᱟ ᱱᱚᱣᱟ ᱫᱚ? ᱵᱟᱹᱭ ᱵᱟᱹᱭ ᱫᱟᱭᱟ ᱫᱟᱭᱟ ᱜᱤᱧ ᱪᱟᱹᱞᱩ ᱟᱠᱟᱫᱼᱟ ᱱᱟᱦᱟᱜ, ᱫᱟᱲᱮ ᱢᱟ ᱰᱷᱮᱨ ᱠᱚᱢ ᱜᱮ ᱢᱮᱱᱟᱜᱼᱟ᱾ ᱴᱷᱤᱠ ᱜᱮᱭᱟ ᱛᱟᱵᱚ᱾ ᱛᱚ ᱱᱤᱛᱚᱜ ᱫᱚ ᱱᱟᱦᱟᱜ ᱫᱷᱟᱞᱵᱷᱩᱢᱜᱚᱲ ᱥᱴᱮᱥᱚᱱ ᱞᱤᱧ ᱥᱮᱴᱮᱨ ᱩᱛᱟᱹᱨ ᱟᱠᱟᱱᱟ, ᱟᱨ ᱟᱞᱮ ᱢᱟ ᱵᱟᱲᱟᱭ ᱜᱮᱭᱟ ᱯᱮ, ᱵᱟᱡᱟᱨ ᱪᱟᱞᱟᱣ ᱦᱩᱭ ᱞᱮᱱᱠᱷᱟᱱ ᱱᱟᱦᱟᱜ ᱫᱷᱟᱞᱵᱷᱩᱢᱜᱚᱲ ᱱᱚᱣᱟ ᱥᱴᱮᱥᱚᱱ ᱥᱮᱫ ᱛᱮᱜᱮ ᱯᱟᱨᱚᱢᱚᱜ ᱦᱩᱭᱩᱜᱼᱟ᱾ ᱪᱤᱠᱟᱹᱭᱟᱢ, ᱮᱴᱟᱜ ᱥᱮᱫ ᱛᱮᱢᱟ ᱦᱚᱨ ᱜᱮ ᱵᱟᱹᱱᱩᱜ ᱛᱟᱞᱮ, ᱵᱮᱱᱟᱣ ᱦᱚᱸ ᱵᱟᱠᱚ ᱵᱮᱱᱟᱣ ᱟᱠᱟᱫ ᱞᱮᱭᱟ, ᱛᱚ ᱛᱟᱲᱟᱢ ᱦᱩᱭᱩᱜ ᱜᱮᱭᱟ᱾ ᱛᱚ ᱱᱚᱜᱼᱚᱭ ᱛᱟᱲᱟᱢ ᱦᱩᱭᱩᱜ ᱠᱟᱱᱟ ᱴᱷᱟᱯᱟᱭ ᱴᱷᱟᱹᱯᱩᱡ ᱱᱟᱦᱟᱜ᱾ ᱛᱚ ᱱᱤᱛᱚᱜ ᱱᱟᱦᱟᱜ ᱱᱚᱜᱼᱚᱭ ᱳᱵᱷᱟᱨ ᱵᱨᱤᱡᱽ ᱪᱮᱛᱟᱱ ᱨᱮ ᱢᱮᱱᱟᱜ ᱞᱤᱧᱟ, ᱟᱨ ᱟᱞᱮ ᱢᱟ ᱫᱷᱟᱞᱵᱷᱩᱢᱜᱚᱲ ᱮᱢ ᱦᱮᱡ ᱞᱮᱱᱠᱷᱟᱱ ᱱᱟᱦᱟᱜ ᱱᱚᱜᱼᱚᱭ ᱳᱵᱷᱟᱨ ᱵᱨᱤᱡᱽ ᱪᱮᱛᱟᱱ ᱛᱮᱜᱮ ᱯᱟᱨᱚᱢᱚᱜ ᱦᱩᱭᱩᱜᱼᱟ᱾ ᱟᱨ ᱦᱟᱲᱟᱢ ᱠᱚ ᱵᱩᱲᱦᱤ ᱠᱚᱫᱚ ᱱᱚᱣᱟ ᱳᱵᱷᱟᱨ ᱵᱨᱤᱡᱽ ᱛᱮᱠᱚ ᱞᱟᱸᱜᱟ ᱜᱚᱫᱚᱜᱼᱟ ᱫᱤᱱ ᱜᱮ᱾ ᱡᱩᱫᱤ ᱱᱚᱝᱠᱟ ᱛᱮ ᱯᱟᱨᱚᱢ ᱮᱱᱟᱭ ᱥᱮ, ᱮᱱᱠᱷᱟᱱ ᱫᱚ ᱞᱟᱸᱜᱟ ᱩᱛᱟᱹᱨᱚᱜ ᱜᱮᱭᱟ ᱩᱱᱤ ᱪᱮᱛᱟᱱᱟ᱾ ᱚᱱᱛᱚᱨᱤᱡ ᱨᱮᱢ ᱫᱮᱡᱚᱜ ᱠᱟᱱ ᱞᱮᱠᱟᱢ ᱴᱷᱤᱠᱟᱹ ᱜᱚᱫᱟ, ᱚᱱᱠᱟᱱ ᱳᱵᱷᱟᱨ ᱵᱨᱤᱡᱽ ᱠᱟᱱᱟ᱾ ᱟᱨ ᱪᱮᱫᱟᱜ ᱥᱮ ᱟᱞᱮ ᱫᱚ ᱱᱟᱦᱟᱜ ᱞᱮ ᱯᱟᱹᱨᱠᱟᱹᱣ ᱪᱟᱵᱟ ᱟᱠᱟᱱᱟ ᱥᱮ ᱫᱤᱱ ᱜᱮ, ᱛᱚ ᱦᱮᱡ ᱥᱮᱱ ᱢᱟᱱᱮ ᱟᱹᱲᱤᱥ ᱵᱚᱞᱮ ᱟᱹᱲᱤᱥᱚᱜᱼᱟ᱾ ᱟᱨ ᱮᱭᱥᱮ ᱴᱟᱴᱠᱟ ᱜᱮ ᱡᱟᱦᱟᱸᱭ ᱦᱤᱡᱩᱜ ᱟᱭ ᱥᱮ, ᱛᱚ ᱩᱱᱤ ᱫᱚ ᱟᱹᱲᱤᱥᱮ ᱵᱩᱡᱷᱟᱹᱣ ᱜᱮᱭᱟ, ᱥᱮ ᱪᱮᱫ? ᱦᱮᱸ? ᱪᱤᱠᱟᱹᱧ ᱵᱟᱲᱟᱭᱟ? ᱪᱤᱠᱟᱹᱢ ᱵᱟᱲᱟᱭᱟ? ᱟᱢ ᱜᱮ ᱫᱤᱱᱮᱢ ᱦᱤᱡᱩᱜ ᱠᱟᱱ ᱨᱮᱢ ᱟᱹᱲᱤᱥᱚᱜ ᱠᱟᱱᱟ᱾ ᱟᱹᱲᱤᱥᱚᱜ ᱜᱮᱭᱟ, ᱟᱫᱚ ᱩᱱᱤ ᱡᱟᱦᱟᱸᱭ ᱦᱤᱡᱩᱜᱼᱟ, ᱩᱱᱤ ᱟᱹᱲᱤᱥᱚᱜᱼᱟ ᱥᱮ ᱵᱟᱝ? ᱱᱚᱜᱼᱚᱭ ᱧᱮᱞ ᱫᱟᱲᱮᱭᱟᱜ ᱯᱮ, ᱟᱹᱰᱤ ᱪᱮᱛᱟᱱ ᱜᱮᱭᱟ ᱱᱚᱣᱟ ᱳᱵᱷᱟᱨ ᱵᱨᱤᱡᱽ ᱱᱚᱰᱮ᱾ ᱩᱱ ᱫᱤᱱ ᱫᱚ ᱞᱟᱛᱟᱨ ᱧᱚᱜ ᱜᱮ ᱛᱟᱦᱮᱸ ᱠᱟᱱᱟ, ᱟᱨ ᱱᱮᱛᱟᱨ ᱫᱚ ᱦᱟᱸᱜ ᱱᱚᱜᱼᱚᱭ ᱯᱩᱨᱟᱹ ᱠᱚ ᱢᱚᱰᱮᱞᱤᱝ ᱮᱜᱼᱟ ᱥᱮ ᱱᱟᱣᱟ ᱧᱚᱜ ᱠᱚ ᱵᱮᱱᱟᱣᱮᱜᱼᱟ ᱜᱚᱴᱟ ᱜᱮ ᱥᱴᱮᱥᱚᱱ ᱦᱚᱸ᱾ ᱛᱚ ᱫᱷᱟᱞᱵᱷᱩᱢᱜᱚᱲ ᱦᱚᱸ ᱯᱩᱨᱟᱹ ᱵᱮᱥ ᱧᱚᱜ ᱠᱚ ᱵᱮᱱᱟᱣᱮᱜᱼᱟ, ᱛᱚ ᱚᱱᱟ ᱠᱷᱟᱹᱛᱤᱨ ᱱᱚᱣᱟ ᱦᱚᱸ ᱠᱟᱹᱴᱤᱡ ᱠᱚ ᱪᱮᱛᱟᱱ ᱧᱚᱜ ᱠᱮᱜᱼᱟ᱾ ᱱᱤᱛᱚᱜ ᱫᱷᱚᱞᱵᱷᱩᱢᱜᱚᱲ ᱠᱷᱚᱱ ᱫᱚ ᱱᱟᱦᱟᱜ ᱞᱤᱧ ᱨᱩᱣᱟᱹᱲ ᱜᱚᱫ ᱮᱱᱟ ᱱᱟᱦᱟᱜ᱾ ᱟᱨ ᱫᱷᱚᱞᱵᱷᱩᱢᱜᱚᱲ ᱫᱚ ᱱᱤᱭᱟᱹ ᱠᱷᱟᱹᱛᱤᱨ ᱪᱟᱞᱟᱣ ᱞᱮᱱ ᱛᱟᱦᱮᱱᱟ, ᱢᱤᱫᱴᱟᱝ ᱮᱨᱮᱞᱤᱧ ᱠᱩᱲᱤ ᱱᱟᱦᱟᱜ ᱩᱱᱤ ᱥᱠᱩᱞ ᱨᱮ ᱯᱟᱲᱦᱟᱜ ᱠᱟᱱᱟᱭ, ᱛᱚ ᱰᱨᱮᱥ ᱱᱟᱦᱟᱜ ᱩᱱᱤ ᱵᱟᱠᱷᱨᱟ ᱥᱤᱞᱟᱹᱭ ᱮᱢ ᱞᱮᱱ ᱛᱟᱦᱮᱱᱟ᱾ ᱛᱚ ᱪᱟᱞᱟᱣ ᱞᱮᱱᱟᱞᱤᱧ, ᱩᱱᱤ ᱵᱟᱭ ᱥᱤᱞᱟᱹᱭ ᱟᱠᱟᱫᱼᱟ᱾ ᱟᱨ ᱪᱤᱠᱟᱹᱭᱟᱢ, ᱮᱱᱠᱷᱟᱱ ᱤᱱᱠᱟᱹ ᱛᱮᱜᱮ ᱱᱟᱦᱟᱜ ᱞᱤᱧ ᱨᱩᱣᱟᱹᱲ ᱠᱟᱱᱟ᱾ ᱟᱨ ᱤᱱᱟᱹ ᱯᱚᱨᱮ ᱠᱷᱟᱱ ᱜᱮ ᱱᱟᱦᱟᱜ ᱠᱚ ᱯᱷᱳᱱ ᱠᱮᱜᱼᱟ ᱠᱚ ᱤᱭᱟᱹ ᱠᱷᱚᱱᱟᱜ, ᱱᱟᱹᱭᱦᱟᱹᱨ ᱥᱮᱫ ᱠᱷᱚᱱ, ᱡᱮ ᱵᱟᱝᱟ ᱡᱮ ᱪᱟᱞᱟᱜ ᱦᱩᱭᱩᱜᱼᱟ ᱱᱟᱦᱟᱜ ᱦᱟᱸᱰᱮ᱾ ᱛᱚ ᱚᱱᱟ ᱠᱷᱟᱹᱛᱤᱨ ᱱᱟᱦᱟᱜ ᱤᱫᱤ ᱦᱚᱴᱚ ᱠᱟᱭ ᱠᱟᱹᱱᱟᱹᱧ ᱱᱟᱦᱟᱜ ᱱᱤᱛᱚᱜ ᱫᱚ, ᱥᱮ ᱪᱮᱫ? ᱦᱳᱭ᱾ ᱟᱨ ᱤᱫᱤ ᱦᱚᱴᱚ ᱠᱟᱛᱮ ᱱᱟᱦᱟᱜ ᱤᱧ ᱫᱚ ᱱᱟᱦᱟᱜ ᱤᱧ ᱨᱩᱣᱟᱹᱲᱟ ᱱᱟᱦᱟᱜ, ᱥᱮ ᱪᱮᱫ ᱮᱢ ᱞᱟᱹᱭᱮᱜᱼᱟ? ᱥᱮᱧ ᱵᱟᱥᱟᱜᱼᱟ ᱤᱧ ᱦᱚᱸ? ᱵᱟᱥᱟᱜ ᱨᱮᱦᱚᱸ᱾ ᱤᱧ ᱫᱚ ᱱᱟᱦᱟᱜ ᱵᱟᱹᱧ ᱵᱟᱥᱟᱜᱼᱟ, ᱠᱷᱟᱹᱞᱤᱧ ᱤᱫᱤ ᱦᱚᱴᱚ ᱠᱟᱭ ᱠᱟᱱᱟ ᱱᱟᱦᱟᱜ ᱟᱨ ᱥᱚᱸᱜᱮᱧ ᱨᱩᱣᱟᱹᱲᱟ ᱛᱟᱵᱚᱱᱟ ᱱᱟᱦᱟᱜ᱾ ᱛᱚ ᱴᱷᱤᱠ ᱜᱮᱭᱟ᱾ ᱛᱚ ᱱᱚᱜᱼᱚᱭ ᱵᱮᱦᱲᱟ ᱞᱤᱧ ᱥᱮᱴᱮᱨ ᱟᱠᱟᱱᱟ᱾ ᱟᱨ ᱵᱮᱦᱲᱟ ᱨᱮᱫᱚ ᱱᱚᱣᱟ ᱠᱷᱟᱹᱛᱤᱨ ᱱᱟᱜ ᱛᱤᱸᱜᱩ ᱦᱩᱭ ᱠᱟᱱᱟ, ᱚᱸᱰᱮ ᱱᱟᱦᱟᱜ ᱞᱟᱹᱰᱩ ᱫᱚᱠᱟᱱ, ᱱᱚᱰᱮ ᱞᱟᱹᱰᱩ ᱱᱟᱦᱟᱜ ᱟᱛᱨᱟᱭ ᱛᱟᱹᱞᱤᱧᱟ᱾ ᱪᱮᱫᱟᱜ ᱥᱮ ᱱᱟᱹᱭᱦᱟᱹᱨ ᱱᱟᱦᱟᱜ ᱞᱤᱧ ᱪᱟᱞᱟᱜ ᱠᱟᱱᱟ, ᱛᱚ ᱠᱤᱪᱷᱩ ᱞᱟᱹᱰᱩ ᱢᱟ ᱤᱫᱤ ᱫᱚᱨᱠᱟᱨ ᱜᱮ, ᱜᱤᱫᱽᱨᱟᱹ ᱠᱚ ᱢᱮᱱᱟᱜ ᱠᱚᱣᱟ, ᱥᱮ ᱪᱮᱫ? ᱡᱟᱹᱥᱛᱤ ᱫᱚ ᱵᱟᱝ, 50 ᱴᱟᱠᱟ ᱜᱟᱱ ᱨᱮᱭᱟᱜ ᱞᱟᱹᱰᱩ, ᱪᱮᱫᱟᱜ ᱥᱮ ᱯᱩᱭᱥᱟᱹ ᱦᱚᱸ ᱵᱟᱹᱱᱩᱜ ᱛᱤᱧᱟᱹ, ᱨᱮᱸᱜᱮᱡ ᱧᱚᱜ ᱜᱤᱭᱟᱹᱧ, ᱚᱱᱟ ᱠᱷᱟᱹᱛᱤᱨ ᱱᱟᱜ ᱠᱚᱢ ᱧᱚᱜ ᱨᱮᱭᱟᱜ ᱜᱮ ᱦᱟᱛᱟᱣᱮᱫ ᱛᱟᱹᱞᱤᱧᱟᱭ᱾ ᱛᱚ ᱴᱷᱤᱠ ᱜᱮᱭᱟ, ᱛᱚ ᱱᱤᱛᱚᱜ ᱱᱟᱹᱭᱦᱟᱹᱨ ᱥᱮᱱ ᱠᱷᱚᱱ ᱫᱚ ᱱᱟᱦᱟᱜ ᱤᱧ ᱨᱩᱣᱟᱹᱲ ᱜᱚᱫ ᱟᱠᱟᱱᱟ᱾ ᱟᱨ ᱟᱛᱨᱟ ᱦᱚᱨ ᱨᱮ ᱢᱤᱱᱟᱹᱧᱟ ᱱᱟᱦᱟᱜ, ᱟᱨ ᱥᱮᱴᱮᱨ ᱫᱚ ᱟᱹᱣᱨᱤᱧ ᱥᱮᱴᱮᱨᱚᱜᱼᱟ ᱚᱲᱟᱜ ᱫᱚ᱾ ᱜᱟᱹᱰᱤ ᱛᱮᱜᱮ ᱱᱟᱦᱟᱜ ᱤᱧ ᱪᱟᱞᱟᱣ ᱞᱮᱱᱟ ᱱᱟᱹᱭᱦᱟᱹᱨ ᱫᱚ, ᱪᱮᱫᱟᱜ ᱥᱮ ᱯᱷᱳᱱ ᱠᱮᱜᱼᱟ ᱠᱚ ᱥᱮ ᱴᱟᱴᱠᱟ ᱜᱮ, ᱛᱚ ᱞᱟᱹᱭᱮᱫᱼᱟ ᱠᱚ, "ᱟᱹᱜᱩ ᱦᱚᱴᱚ ᱠᱟᱭ ᱵᱤᱱ", ᱛᱚ ᱚᱱᱟᱛᱮ ᱱᱟᱦᱟᱜ ᱤᱧ ᱦᱚᱸᱧ ᱤᱫᱤ ᱦᱚᱴᱚ ᱜᱚᱫ ᱠᱟᱫᱮᱭᱟ᱾ ᱟᱨ ᱢᱟᱲᱟᱝ ᱫᱚ ᱱᱟᱦᱟᱜ ᱫᱷᱚᱞᱵᱷᱩᱢᱜᱚᱲ ᱯᱮ ᱧᱮᱞᱮᱫ ᱞᱤᱧ ᱜᱮᱭᱟ, ᱥᱟᱭᱠᱮᱞ ᱛᱮᱞᱤᱧ ᱪᱟᱞᱟᱣ ᱞᱮᱱᱟ᱾ ᱛᱚ ᱥᱟᱭᱠᱮᱞ ᱫᱚ ᱱᱟᱦᱟᱜ ᱚᱱᱟ ᱫᱷᱚᱞᱵᱷᱩᱢᱜᱚᱲ ᱨᱮ ᱤᱧ ᱵᱟᱵᱟ ᱞᱤᱧ ᱮᱢᱟ ᱦᱚᱴᱚ ᱟᱫᱮᱭᱟ, ᱵᱚᱫᱚᱞ ᱟᱫᱮᱭᱟᱞᱤᱧ ᱟᱨ ᱜᱟᱹᱰᱤ ᱞᱤᱧ ᱟᱹᱜᱩ ᱠᱮᱜᱼᱟ ᱱᱟᱦᱟᱜ᱾ ᱛᱚ ᱜᱟᱹᱰᱤ ᱛᱮ ᱱᱟᱦᱟᱜ ᱤᱧ ᱤᱫᱤ ᱦᱚᱴᱚ ᱠᱟᱫᱮᱭᱟ ᱟᱨ ᱱᱤᱛᱚᱜ ᱫᱚ ᱱᱟᱦᱟᱜ ᱤᱧ ᱨᱩᱣᱟᱹᱲ ᱠᱟᱱᱟ᱾ ᱛᱚ ᱱᱟᱹᱭᱦᱟᱹᱨ ᱠᱚᱨᱮ ᱯᱩᱨᱟᱹ ᱥᱚᱵᱽᱡᱤ ᱠᱚ ᱪᱟᱥ ᱟᱠᱟᱫ, ᱮᱱᱠᱷᱟᱱ ᱜᱷᱟᱸᱜᱽᱨᱟ ᱟᱨ ᱡᱷᱤᱸᱜᱟᱹ ᱱᱟᱦᱟᱜ ᱠᱚ ᱥᱟᱢᱵᱟᱣ ᱛᱚᱨᱟ ᱟᱠᱟᱫᱤᱧᱟ᱾ ᱛᱚ ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ᱾ ᱱᱚᱜᱼᱚᱭ ᱛᱚᱨᱟ ᱧᱮᱞ ᱫᱟᱲᱮᱭᱟᱜᱼᱟ ᱯᱮ, ᱱᱚᱜᱼᱚᱭ ᱡᱷᱤᱸᱜᱟᱹ ᱢᱮᱱᱟᱜᱼᱟ, ᱞᱟᱛᱟᱨ ᱨᱮ ᱜᱷᱟᱸᱜᱽᱨᱟ ᱢᱮᱱᱟᱜᱼᱟ, ᱟᱹᱰᱤ ᱰᱷᱮᱨ ᱠᱚ ᱥᱟᱢᱵᱟᱣ ᱟᱠᱟᱫᱤᱧᱟ᱾ ᱢᱤᱫ ᱫᱤᱱ ᱛᱮᱫᱚ ᱱᱟᱦᱟᱜ ᱪᱮᱫ ᱟᱞᱮ ᱮᱠᱞᱟ ᱛᱮᱫᱚ ᱵᱟᱞᱮ ᱡᱚᱢ ᱪᱟᱵᱟ ᱫᱟᱲᱮᱭᱟᱜᱼᱟ᱾ ᱛᱚ ᱧᱮᱞ ᱜᱮ ᱱᱟᱦᱟᱜ, ᱵᱟᱝᱠᱷᱟᱱ ᱤᱧ ᱠᱟᱠᱟ ᱛᱟᱠᱚ ᱱᱟᱦᱟᱜ ᱤᱧ ᱤᱫᱤ ᱦᱚᱴᱚ ᱟᱠᱚᱣᱟ ᱱᱟᱦᱟᱜ᱾ ᱟᱨ ᱛᱚ ᱧᱮᱞ ᱠᱮᱫ ᱛᱟᱵᱚᱱᱟᱯᱮ ᱛᱤᱱᱟᱹᱜ ᱜᱟᱱ ᱜᱷᱟᱸᱜᱽᱨᱟ ᱠᱚ ᱡᱷᱤᱸᱜᱟᱹ ᱠᱚ ᱥᱟᱢᱵᱟᱣ ᱟᱠᱟᱫᱤᱧᱟ᱾ ᱟᱨ ᱛᱚ ᱤᱧ ᱢᱟᱧ ᱴᱷᱤᱠᱟᱹᱭᱮᱫᱼᱟ ᱱᱟᱦᱟᱜ ᱡᱟᱦᱟᱸ ᱞᱮᱠᱟ ᱟᱞᱮ ᱫᱚ ᱵᱟᱞᱮ ᱡᱚᱢ ᱫᱟᱲᱮᱭᱟᱜᱼᱟ, ᱪᱮᱫᱟᱜ ᱠᱟᱱᱟ ᱤᱧ ᱠᱟᱠᱟ ᱛᱟᱠᱚ ᱮᱢ ᱜᱮ ᱦᱩᱭᱩᱜᱼᱟ᱾ ᱛᱚ ᱮᱢᱟ ᱦᱚᱴᱚ ᱟᱠᱚᱣᱟᱹᱧ ᱱᱟᱦᱟᱜ ᱩᱱᱠᱩ᱾ ᱟᱨ ᱩᱱᱠᱩ ᱱᱟᱦᱟᱜ ᱠᱚ ᱡᱚᱢ ᱧᱩᱭᱚᱜᱼᱟ ᱪᱮᱫ ᱞᱮᱠᱟ ᱱᱟᱦᱟᱜ, ᱱᱟᱹᱭᱦᱟᱹᱨ ᱥᱮᱫᱟᱜ ᱠᱟᱱᱟ ᱱᱟᱦᱟᱜ, ᱱᱟᱹᱭᱦᱟᱹᱨ ᱠᱷᱚᱱ ᱟᱹᱜᱩ ᱦᱩᱭ ᱠᱟᱱᱟ ᱛᱚ᱾ ᱟᱹᱰᱤ ᱡᱳᱨ ᱠᱚ ᱵᱟᱜᱟᱱ ᱟᱠᱟᱫᱼᱟ ᱜᱷᱟᱸᱜᱽᱨᱟ ᱫᱚ, ᱟᱨ ᱡᱷᱤᱸᱜᱟᱹ ᱦᱚᱸ ᱱᱟᱦᱟᱜ ᱱᱚᱜᱼᱚᱭ ᱮᱦᱚᱵ ᱟᱠᱟᱱ ᱛᱟᱠᱚᱣᱟ᱾ ᱟᱨ ᱜᱷᱟᱸᱜᱽᱨᱟ ᱫᱚ ᱟᱹᱰᱤ ᱫᱤᱱ ᱠᱷᱚᱱ ᱠᱚ ᱟᱹᱠᱷᱨᱤᱧᱮᱫ ᱨᱮᱦᱚᱸ ᱵᱟᱠᱚ ᱪᱟᱵᱟ ᱫᱟᱲᱮᱭᱟᱜ ᱠᱟᱱᱟ ᱱᱟᱦᱟᱜ᱾ ᱛᱚ ᱮᱱᱛᱮ ᱨᱮᱦᱚᱸ ᱱᱟᱦᱟᱜ ᱟᱫᱚ ᱤᱧ ᱪᱟᱞᱟᱣ ᱞᱮᱱᱟ ᱛᱮᱦᱮᱧ, ᱡᱷᱚᱞᱟ ᱠᱚᱦᱚᱸ ᱵᱟᱹᱧ ᱤᱫᱤ ᱛᱚᱨᱟ ᱞᱮᱫᱼᱟ, ᱟᱨ ᱠᱚ ᱮᱢ ᱜᱚᱫ ᱟᱹᱫᱤᱧᱟ ᱱᱟᱦᱟᱜ᱾ ᱛᱚ ᱱᱤᱛᱚᱜ ᱱᱟᱦᱟᱜ ᱚᱲᱟᱜ ᱤᱧ ᱥᱮᱴᱮᱨᱚᱜ ᱠᱟᱱᱟ ᱱᱟᱦᱟᱜ᱾ ᱛᱚ ᱴᱷᱤᱠ ᱜᱮᱭᱟ ᱛᱟᱵᱚ, ᱱᱤᱛᱚᱜ ᱫᱚ ᱱᱟᱦᱟᱜ ᱱᱚᱜᱼᱚᱭ ᱛᱟᱵᱚᱱ ᱯᱳᱞᱴᱨᱤ ᱠᱟᱴᱤᱝ ᱦᱮᱡ ᱩᱛᱟᱹᱨ ᱟᱠᱟᱱᱟ, ᱟᱨ ᱦᱟᱱᱛᱮ ᱠᱷᱚᱱᱟᱜ ᱞᱮᱴ ᱛᱮᱜᱮ ᱱᱟᱦᱟᱜ ᱦᱮᱡ ᱦᱩᱭᱱᱟ ᱥᱮ᱾ ᱛᱚ ᱮᱱᱠᱷᱟᱱ ᱱᱟᱦᱟᱜ ᱚᱱᱟ ᱠᱷᱟᱹᱛᱤᱨ ᱵᱞᱚᱜ ᱵᱟᱹᱧ ᱵᱮᱱᱟᱣ ᱫᱟᱲᱮᱭᱟᱜ ᱛᱟᱵᱚᱱᱟ, ᱪᱮᱫᱟᱜ ᱥᱮ ᱱᱟᱦᱟᱜ ᱦᱮᱡ ᱠᱟᱛᱮ ᱟᱨ ᱠᱟᱨᱮᱱᱴ ᱦᱚᱸ ᱵᱟᱭ ᱛᱟᱦᱮᱸ ᱠᱟᱱᱟ, ᱛᱚ ᱯᱷᱳᱱ ᱠᱟᱹᱴᱤᱡ ᱪᱟᱨᱡᱽ ᱦᱩᱭᱱᱟ ᱠᱟᱨᱮᱱᱴ ᱦᱮᱡ ᱯᱚᱨᱮ, ᱟᱨ ᱤᱱᱟᱹ ᱯᱚᱨᱮ ᱩᱢ ᱵᱟᱲᱟ ᱦᱩᱭᱱᱟ ᱱᱟᱦᱟᱜ, ᱛᱚ ᱤᱱᱟᱹ ᱛᱮᱜᱮ ᱴᱟᱭᱤᱢ ᱦᱩᱭᱱᱟ᱾ ᱟᱨ ᱱᱚᱜᱼᱚᱭ ᱱᱤᱛᱚᱜ ᱱᱟᱦᱟᱜ ᱤᱧ ᱦᱮᱡ ᱩᱛᱟᱹᱨ ᱟᱠᱟᱱᱟ ᱯᱳᱞᱴᱨᱤ ᱠᱟᱴᱤᱝ ᱱᱟᱦᱟᱜ᱾ ᱱᱚᱱᱛᱮ ᱨᱮ ᱥᱮᱸᱜᱮᱞ ᱤᱧ ᱡᱩᱞ ᱟᱠᱟᱫᱼᱟ, ᱚᱱᱮ ᱧᱮᱞ ᱫᱟᱲᱮᱭᱟᱜ ᱛᱟᱵᱚᱱᱟ ᱯᱮ ᱴᱤᱧ ᱨᱮ ᱱᱟᱦᱟᱜ ᱫᱟᱜ ᱞᱚᱞᱚᱜ ᱠᱟᱱᱟ᱾ ᱟᱨ ᱠᱷᱟᱹᱞᱤ ᱠᱷᱟᱹᱞᱤ ᱜᱮ ᱵᱩᱡᱷᱟᱹᱜ ᱠᱟᱱᱟ ᱛᱮᱦᱮᱧ ᱫᱚ ᱫᱚᱠᱟᱱ ᱠᱚᱫᱚ, ᱚᱱᱮ ᱯᱮ ᱧᱮᱞ ᱫᱟᱲᱮᱭᱟᱜᱼᱟ᱾ ᱟᱨ ᱪᱮᱫᱟᱜ ᱥᱮ ᱱᱟᱦᱟᱜ ᱦᱚᱲ ᱵᱟᱹᱱᱩᱜ ᱠᱚᱣᱟ, ᱦᱚᱞᱟ ᱢᱟᱦᱫᱮᱨ ᱨᱮᱠᱚ ᱜᱚᱢᱟ ᱟᱠᱟᱱᱟ, ᱟᱨ ᱪᱤᱠᱟᱹ ᱱᱟᱦᱟᱜ ᱡᱤᱞ ᱠᱚ ᱡᱚᱢᱟ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱛᱮᱦᱮᱧ ᱫᱚᱧ ᱫᱩᱲᱩᱵ ᱵᱟᱲᱟ ᱟᱠᱟᱱᱟ ᱱᱚᱛᱮ ᱨᱮ, ᱪᱮᱫ ᱮᱢ ᱪᱤᱠᱟᱹᱭᱟ? ᱟᱨ ᱫᱚᱠᱟᱱ ᱢᱟ ᱠᱷᱩᱞᱟᱹᱣ ᱦᱩᱭᱩᱜ ᱜᱮᱭᱟ, ᱴᱟᱴᱠᱟ ᱜᱮ ᱦᱚᱲ ᱡᱩᱫᱤ ᱦᱮᱡ ᱞᱮᱱᱠᱷᱟᱱ ᱢᱟ ᱩᱱᱤ ᱢᱟ ᱱᱟᱦᱟᱜ ᱦᱤᱡᱩᱜᱼᱟᱭ, ᱮᱱᱠᱷᱟᱱ ᱵᱟᱭ ᱧᱟᱢ ᱠᱷᱟᱱ ᱢᱟ ᱱᱟᱦᱟᱜ ᱠᱟᱹᱴᱤᱡ ᱠᱚᱥᱴᱚ ᱧᱚᱜ ᱵᱩᱡᱷᱟᱹᱜᱼᱟ ᱥᱮ᱾ ᱛᱚ ᱚᱱᱟ ᱠᱷᱟᱹᱛᱤᱨ ᱱᱟᱦᱟᱜ ᱫᱚᱠᱟᱱ ᱫᱚ ᱠᱷᱩᱞᱟᱹᱣ ᱦᱩᱭ ᱠᱟᱱ ᱜᱮᱭᱟ᱾ ᱛᱚ ᱪᱮᱫ ᱞᱮᱠᱟᱜ ᱠᱟᱱᱟ ᱱᱟᱦᱟᱜ ᱛᱮᱦᱮᱧ ᱦᱚᱸ ᱱᱟᱦᱟᱜ ᱧᱮᱞ ᱜᱮ, ᱠᱟᱴᱤᱝ ᱦᱩᱭᱩᱜ ᱠᱟᱱᱟ ᱥᱮ ᱱᱟᱦᱟᱜ ᱵᱟᱝ ᱜᱮ᱾ ᱛᱚ ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱚᱲᱟᱜ ᱤᱧ ᱥᱮᱴᱮᱨ ᱟᱠᱟᱱ ᱛᱟᱵᱚᱱᱟ ᱟᱨ ᱫᱟᱠᱟ ᱠᱚ ᱡᱚᱢ ᱵᱟᱲᱟ ᱦᱩᱭᱱᱟ᱾ ᱟᱨ ᱴᱟᱭᱤᱢ ᱱᱟᱦᱟᱜ ᱟᱹᱰᱤ ᱛᱮᱫ ᱦᱩᱭᱱᱟ, ᱱᱚᱜᱼᱚᱭ 9ᱴᱟ ᱯᱟᱨᱚᱢ ᱜᱚᱫ ᱮᱱᱟ᱾ ᱛᱚ ᱡᱟᱹᱥᱛᱤ ᱵᱟᱝ ᱵᱤᱞᱚᱢ ᱦᱩᱭᱩᱜᱼᱟ ᱛᱮᱦᱮᱧ ᱫᱚ, ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫᱮᱫ ᱛᱟᱵᱚᱱᱟ᱾ ᱛᱚ ᱥᱟᱱᱟᱢ ᱠᱚᱜᱮ ᱡᱚᱦᱟᱨ᱾